ᱮᱭᱟ, ᱟᱵᱚ ᱴᱷᱮᱡ ᱫᱚ ᱪᱮᱫ ᱢᱮᱱᱟᱜᱼᱟ? ᱟᱵᱚ ᱴᱷᱮᱡ ᱫᱚ ᱪᱮᱫ ᱦᱚᱸ ᱵᱟᱹᱱᱩᱜᱼᱟ᱾ ᱩᱱᱤᱭ ᱤᱢᱟᱹᱧ ᱠᱟᱱᱛᱮ ᱩᱱᱟᱹᱜ ᱦᱚᱸᱧ ᱫᱟᱲᱮᱭᱟᱜ ᱠᱟᱱᱟ᱾ ᱟᱨ ᱵᱟᱝᱠᱷᱟᱱ ᱫᱚ ᱱᱤᱝᱠᱟᱱ ᱦᱚᱲ ᱫᱚ 50-60 ᱦᱟᱡᱟᱨ ᱫᱚᱢ ᱠᱩᱞᱟᱹᱣ ᱫᱟᱲᱮᱭᱟᱜᱼᱟ? ᱵᱟᱢ ᱠᱩᱞᱟᱹᱣ ᱫᱟᱲᱮᱭᱟᱜᱼᱟ᱾ ᱛᱚ ᱱᱚᱣᱟ ᱠᱟᱛᱷᱟ ᱢᱤᱫᱴᱮᱱ ᱫᱟᱫᱟ ᱦᱚᱲ ᱴᱷᱮᱱ ᱤᱧ ᱟᱸᱡᱚᱢ ᱠᱮᱜᱼᱟ᱾ ᱟᱨ ᱩᱱᱤ ᱫᱚ ᱱᱚᱣᱟ ᱠᱷᱟᱹᱛᱤᱨ ᱛᱮ ᱢᱮᱱ ᱠᱮᱜᱼᱟ, ᱪᱮᱫᱟᱜ ᱥᱮ ᱩᱱᱤ ᱫᱚ ᱟᱞᱮ ᱥᱩᱨ ᱨᱮ ᱢᱮᱱᱟᱜᱼᱟ ᱯᱟᱛᱷᱟᱨ ᱠᱷᱟᱫᱟᱱ, ᱚᱱᱟ ᱥᱟᱞᱟᱜ ᱢᱮᱥᱟ ᱢᱮᱱᱟᱭᱟ᱾ ᱟᱫᱚ ᱩᱱᱤ ᱵᱟᱹᱦᱩ ᱦᱚᱲᱮ ᱦᱟᱹᱥᱩ ᱞᱮᱱᱛᱮ ᱩᱱᱤ ᱯᱩᱭᱥᱟᱹᱭ ᱠᱚᱭ ᱠᱮᱫᱮᱭᱟ᱾ ᱟᱨ ᱯᱩᱭᱥᱟᱹᱭ ᱠᱚᱭ ᱠᱮᱫᱮ ᱠᱷᱟᱡ ᱫᱚ ᱚᱱᱟ ᱛᱮᱜᱮ ᱩᱱᱤᱭ ᱢᱮᱱᱫᱟ ᱡᱮ ᱩᱱᱤ ᱢᱮᱱᱟᱭ ᱛᱮ, ᱩᱱᱤ ᱯᱟᱛᱷᱟᱨ ᱠᱷᱟᱫᱟᱱ ᱨᱮᱱ ᱢᱟᱹᱞᱤᱠ ᱢᱮᱱᱟᱭ ᱛᱮ, ᱩᱱᱤ ᱯᱩᱭᱥᱟᱹᱭ ᱮᱢᱟᱫᱤᱧ ᱛᱮ ᱱᱩᱭ ᱦᱚᱸᱧ ᱨᱟᱱ ᱦᱚᱪᱚ ᱫᱟᱲᱮᱭᱟᱫᱮᱭᱟ, ᱟᱨ ᱵᱟᱝᱠᱷᱟᱱ ᱫᱚ ᱱᱩᱭ ᱦᱚᱸᱭ ᱜᱚᱡ ᱠᱚᱜᱼᱟ᱾ ᱢᱟᱱᱮ ᱤᱧ ᱫᱚ ᱚᱠᱟᱨᱮ ᱯᱩᱭᱥᱟᱹᱧ ᱧᱟᱢᱟ? ᱛᱚᱵᱮ ᱱᱚᱜᱼᱚ ᱱᱚᱝᱠᱟ ᱟᱵᱚ ᱡᱟᱦᱟᱸᱭ ᱜᱮ ᱟᱵᱚ ᱥᱮᱫ ᱨᱮᱠᱚ ᱦᱤᱡᱩᱜ ᱠᱟᱱᱟ, ᱯᱟᱛᱷᱟᱨ ᱠᱷᱟᱫᱟᱱ ᱢᱟᱹᱞᱤᱠ ᱥᱮ ᱡᱟᱦᱟᱱᱤᱡ ᱜᱮ ᱵᱚᱞᱮ ᱚᱱᱠᱟ ᱠᱳᱢᱯᱟᱱᱤ ᱠᱚ ᱦᱤᱡᱩᱜ ᱠᱟᱱᱟ, ᱛᱚ ᱩᱱᱠᱩ ᱨᱮᱱ ᱜᱩᱞᱟᱢ ᱵᱚᱱ ᱵᱮᱱᱟᱣ ᱪᱟᱵᱟᱜ ᱠᱟᱱᱟ᱾ ᱩᱱᱠᱩ ᱨᱮᱱ ᱠᱟᱹᱣᱰᱤ ᱟᱹᱨᱤ ᱛᱮ ᱩᱱᱠᱩ ᱴᱷᱮᱡ ᱵᱚᱱ ᱴᱷᱮᱥᱟᱜ ᱠᱟᱱᱟ, ᱡᱮ ᱩᱱᱠᱩ ᱴᱷᱮᱡ ᱡᱩᱫᱤ ᱵᱟᱹᱧ ᱴᱷᱮᱥᱟ ᱞᱮᱱᱠᱷᱟᱱ ᱵᱷᱤᱸᱫᱟᱹᱲᱚᱜᱼᱟ᱾ ᱛᱚᱵᱮ ᱩᱱᱟᱹᱜ ᱩᱱᱠᱩ ᱴᱷᱮᱡ ᱵᱚᱱ ᱴᱷᱮᱥᱟᱜᱼᱟ ᱡᱮ ᱩᱱᱤ ᱡᱩᱫᱤ ᱚᱪᱚᱜ ᱞᱮᱱᱠᱷᱟᱱ ᱟᱢᱮᱢ ᱵᱷᱤᱸᱫᱟᱹᱲᱚᱜᱼᱟ? ᱵᱟᱝ, ᱩᱱᱟᱹᱜ ᱫᱚ ᱵᱟᱝ᱾ ᱟᱵᱚ ᱫᱚ ᱟᱵᱚᱣᱟᱜ ᱡᱟᱸᱜᱟ ᱨᱮᱵᱚᱱ ᱛᱤᱸᱜᱩ ᱠᱮᱴᱮᱡᱚᱜ ᱢᱟ᱾ ᱦᱮᱸ, ᱱᱤᱝᱠᱟ ᱦᱚᱸ, ᱱᱤᱭᱟᱹ ᱦᱚᱸ ᱤᱧ ᱠᱟᱛᱷᱟ ᱵᱟᱹᱧ ᱢᱮᱱᱟ ᱡᱮ ᱚᱸᱰᱮ ᱡᱩᱫᱤ ᱦᱩᱭᱩᱜ ᱠᱟᱱᱟ, ᱛᱚ ᱟᱢ ᱡᱩᱫᱤ ᱚᱸᱰᱮᱱᱟᱜ ᱡᱟᱭᱜᱟ ᱪᱟᱞᱟᱜ ᱠᱟᱱ ᱛᱟᱢᱟ, ᱥᱟᱱᱟᱢ ᱦᱚᱲ ᱠᱚ ᱚᱱᱛᱮ ᱜᱮᱠᱚ ᱨᱮᱵᱮᱱ ᱮᱱᱟ, ᱛᱚᱵᱮ ᱡᱩᱫᱤ ᱚᱱᱠᱟᱱᱟᱜ ᱢᱚᱡᱽᱵᱩᱨᱤ ᱟᱢᱟᱜ ᱦᱩᱭᱮᱱᱟ, ᱛᱚ ᱚᱱᱛᱮ ᱜᱮ ᱥᱟᱹᱢᱤᱞᱚᱜ ᱦᱩᱭᱮᱱ ᱛᱟᱢᱟ, ᱛᱚ ᱱᱚᱣᱟ ᱦᱚᱸ ᱤᱧ ᱫᱚ ᱵᱟᱹᱧ ᱢᱮᱱᱟ ᱡᱮ ᱚᱱᱟᱨᱮ ᱟᱢ ᱦᱚᱸ ᱥᱟᱹᱢᱤᱞᱚᱜ ᱢᱮ ᱥᱮ ᱟᱞᱚᱢ ᱥᱟᱹᱢᱤᱞᱚᱜᱼᱟ, ᱚᱱᱟ ᱠᱟᱛᱷᱟ ᱫᱚ ᱤᱧ ᱫᱚ ᱵᱟᱹᱧ ᱢᱮᱱᱟ᱾ ᱢᱮᱱᱠᱷᱟᱱ ᱤᱧ ᱫᱚ ᱱᱚᱣᱟᱧ ᱢᱮᱱᱟ ᱡᱮ ᱡᱩᱫᱤ ᱨᱮᱦᱚᱸ ᱟᱢᱮᱢ ᱚᱱᱟᱨᱮᱢ ᱥᱟᱹᱢᱤᱞᱮᱱᱟ ᱥᱮ ᱩᱱᱤ ᱥᱮᱫ ᱠᱷᱚᱱ ᱯᱩᱭᱥᱟᱹ ᱦᱚᱸᱢ ᱧᱟᱢᱮᱫ ᱨᱮᱦᱚᱸ, ᱟᱢ ᱫᱚ ᱟᱢᱛᱮ ᱛᱤᱸᱜᱩ ᱠᱮᱴᱮᱡᱚᱜ ᱢᱮ᱾ ᱟᱢ ᱫᱚ ᱩᱱᱤ ᱴᱷᱮᱡ ᱫᱚ ᱟᱞᱚᱢ ᱰᱤᱯᱮᱱᱰ ᱠᱚᱜᱼᱟ, ᱩᱱᱤ ᱴᱷᱮᱡ ᱫᱚ ᱦᱟᱸᱜ ᱟᱞᱚᱢ ᱴᱷᱮᱥᱟ ᱠᱚᱜᱼᱟ᱾ ᱱᱚᱝᱠᱟ ᱫᱚ ᱟᱞᱚᱢ ᱴᱷᱮᱥᱟ ᱠᱚᱜᱼᱟ ᱡᱮ ᱩᱱᱤ ᱚᱪᱚᱜ ᱞᱮᱱᱠᱷᱟᱡ ᱜᱮ ᱟᱢᱮᱢ ᱵᱷᱤᱸᱫᱟᱹᱲᱚᱜᱼᱟ᱾ ᱪᱮᱫᱟᱜ ᱥᱮ ᱡᱟᱦᱟᱸ ᱦᱤᱞᱳᱜ ᱜᱮ ᱩᱱᱤ ᱟᱢ ᱴᱷᱮᱡ ᱠᱷᱚᱱᱮ ᱚᱪᱚᱜᱚᱜᱼᱟ, ᱟᱢ ᱫᱚᱢ ᱵᱷᱤᱸᱫᱟᱹᱲᱚᱜᱼᱟ ᱟᱨ ᱟᱢ ᱫᱚᱢ ᱪᱟᱵᱟ ᱩᱛᱟᱹᱨᱚᱜᱼᱟ᱾ ᱛᱚ ᱱᱚᱣᱟ ᱠᱷᱟᱹᱛᱤᱨ ᱛᱮ ᱟᱵᱚ ᱫᱚ ᱟᱯᱱᱟᱨᱟᱜ ᱡᱟᱸᱜᱟ ᱨᱮ ᱛᱤᱸᱜᱩ ᱠᱮᱴᱮᱡᱚᱜ ᱞᱟᱹᱠᱛᱤ ᱠᱟᱱᱟ᱾ ᱛᱚ ᱤᱧ ᱩᱱᱤ ᱠᱩᱞᱤ ᱥᱟᱱᱟᱧᱟ ᱡᱮ ᱮᱴᱟᱜ ᱠᱚ ᱧᱮᱞ ᱠᱚᱢᱮ, ᱡᱟᱦᱟᱸᱭ ᱠᱳᱢᱯᱟᱱᱤ ᱴᱷᱮᱡ, ᱡᱟᱦᱟᱸᱭ ᱯᱟᱛᱷᱟᱨ ᱢᱟᱹᱞᱤᱠ ᱴᱷᱮᱡ ᱵᱟᱠᱚ ᱴᱷᱮᱥᱟᱣ ᱠᱟᱱᱟ, ᱡᱟᱦᱟᱸᱭ ᱫᱚ ᱩᱱᱠᱩ ᱪᱮᱛᱟᱱ ᱨᱮ ᱰᱤᱯᱮᱱᱰ ᱵᱟᱹᱱᱩᱜ ᱠᱚᱣᱟ, ᱪᱮᱫ ᱩᱱᱠᱩ ᱫᱚ ᱵᱟᱠᱚ ᱨᱟᱱ ᱦᱚᱪᱚᱜ ᱠᱟᱱᱟ? ᱱᱚᱣᱟ ᱵᱷᱟᱨᱚᱛ ᱫᱤᱥᱚᱢ ᱨᱮ, ᱟᱵᱚ ᱟᱹᱫᱤᱵᱟᱹᱥᱤ ᱨᱮ, ᱟᱨᱦᱚᱸ ᱮᱴᱟᱜ ᱨᱮᱸᱜᱮᱡ ᱡᱟᱹᱛ ᱨᱮ ᱟᱭᱢᱟ ᱦᱚᱲ ᱱᱚᱝᱠᱟ ᱢᱮᱱᱟᱜ ᱠᱚᱣᱟ, ᱡᱟᱦᱟᱸᱭ ᱫᱚᱠᱚ ᱨᱩᱣᱟᱹᱜ ᱠᱟᱱ ᱜᱮᱭᱟ, ᱟᱨ ᱩᱱᱠᱩ ᱦᱟᱱᱛᱮ ᱱᱟᱛᱮ ᱠᱚ ᱯᱩᱭᱥᱟᱹ ᱡᱚᱜᱟᱲ ᱠᱟᱛᱮ ᱩᱱᱠᱩ ᱠᱚ ᱨᱟᱱ ᱦᱚᱪᱚᱜ ᱠᱟᱱ ᱜᱮᱭᱟ᱾ ᱩᱱᱠᱩ ᱫᱚ ᱵᱟᱝ ᱫᱚ ᱯᱟᱛᱷᱟᱨ ᱠᱷᱟᱫᱟᱱ ᱨᱮᱱ ᱢᱟᱹᱞᱤᱠ ᱯᱩᱭᱥᱟᱹᱭ ᱮᱢᱟ ᱠᱚ ᱠᱟᱱᱟ, ᱵᱟᱝ ᱫᱚ ᱡᱟᱦᱟᱸᱭ ᱠᱳᱢᱯᱟᱱᱤ ᱣᱟᱞᱟ ᱯᱩᱭᱥᱟᱹᱭ ᱮᱢᱟ ᱠᱚ ᱠᱟᱱᱟ, ᱵᱟᱝ ᱫᱚ ᱪᱟᱹᱠᱨᱤ ᱢᱮᱱᱟᱜ ᱛᱟᱠᱚᱣᱟ, ᱵᱟᱝ ᱫᱚ ᱪᱮᱫ ᱢᱮᱱᱟᱜ ᱛᱟᱠᱚᱣᱟ, ᱵᱟᱝ ᱫᱚ ᱩᱱᱠᱩ ᱟᱠᱚᱣᱟᱜ ᱡᱟᱭᱜᱟ ᱠᱚ ᱟᱹᱠᱷᱨᱤᱧ ᱞᱮᱜᱼᱟ, ᱪᱮᱫ ᱜᱮ ᱵᱟᱠᱚ ᱪᱤᱠᱟᱹ ᱞᱮᱜᱼᱟ᱾ ᱢᱮᱱᱠᱷᱟᱱ ᱮᱱ ᱨᱮᱦᱚᱸ ᱩᱱᱠᱩ ᱟᱠᱚᱨᱮᱱ ᱚᱲᱟᱜ ᱦᱚᱲ ᱞᱟᱹᱜᱤᱫ, ᱨᱟᱱ ᱦᱚᱪᱚ ᱞᱟᱹᱜᱤᱫ 50,000 ᱴᱟᱠᱟ ᱠᱚ ᱡᱚᱜᱟᱲ ᱠᱮᱜᱼᱟ᱾ ᱚᱠᱟ ᱠᱷᱚᱡ ᱠᱚ ᱡᱚᱜᱟᱲ ᱠᱮᱜᱼᱟ? ᱛᱚᱵᱮ ᱤᱧᱟᱹᱜ ᱢᱮᱱ ᱫᱚ, ᱩᱱᱠᱩ ᱱᱚᱣᱟ ᱤᱭᱟᱹ ᱛᱮᱠᱚ ᱡᱚᱜᱟᱲ ᱫᱟᱲᱮ ᱠᱟᱫᱟ, ᱪᱮᱫᱟᱜ ᱥᱮ ᱟᱹᱰᱤᱜᱟᱱ ᱩᱱᱠᱩ ᱠᱚ ᱠᱟᱹᱢᱤ ᱠᱟᱱᱟ, ᱟᱹᱰᱤᱜᱟᱱ ᱱᱚᱣᱟ ᱥᱚᱝᱥᱟᱨ ᱨᱮ, ᱟᱵᱚᱣᱟᱜ ᱡᱤᱵᱚᱱ ᱡᱟᱯᱚᱱ ᱛᱟᱞᱟᱨᱮ ᱟᱹᱰᱤᱜᱟᱱ ᱠᱟᱹᱢᱤ ᱢᱮᱱᱟᱜᱼᱟ, ᱡᱟᱦᱟᱸᱛᱮ ᱟᱵᱚ ᱵᱚᱱ ᱠᱩᱞᱟᱹᱣ ᱫᱟᱲᱮᱜ ᱜᱮᱭᱟ, ᱟᱵᱚ ᱥᱟᱱᱟᱢᱟᱜ ᱵᱚᱱ ᱠᱩᱞᱟᱹᱣ ᱫᱟᱲᱮᱜ ᱜᱮᱭᱟ᱾ ᱛᱚ ᱚᱱᱟ ᱠᱚᱵᱚᱱ ᱯᱟᱸᱡᱟᱭ ᱢᱟ ᱡᱮ ᱪᱮᱫ ᱠᱚᱵᱚᱱ ᱠᱟᱹᱢᱤ ᱞᱮᱠᱷᱟᱡ ᱟᱵᱚ ᱴᱷᱮᱱ 50,000, 60,000, 1 ᱞᱟᱠᱷ ᱴᱟᱠᱟ ᱦᱤᱡᱩᱜᱼᱟ᱾ ᱱᱚᱣᱟ ᱫᱚ ᱵᱟᱵᱚᱱ ᱧᱮᱞ ᱢᱟ ᱡᱮ ᱩᱱᱤ ᱴᱷᱮᱡ ᱠᱷᱚᱱ ᱦᱟᱛᱟᱣᱟ ᱥᱮ ᱦᱟᱹᱱᱤ ᱴᱷᱮᱡ ᱠᱷᱚᱱ ᱦᱟᱛᱟᱣᱟ᱾ ᱡᱩᱫᱤ ᱟᱵᱚ ᱩᱱᱠᱩ ᱫᱤᱠᱩ ᱴᱷᱮᱡ ᱠᱷᱚᱡ ᱥᱮ ᱦᱟᱹᱱᱤ ᱴᱷᱮᱡ ᱠᱷᱚᱡ, ᱱᱟᱹᱭ ᱴᱷᱮᱡ ᱠᱷᱚᱡ, ᱠᱳᱢᱯᱟᱱᱤ ᱢᱟᱹᱞᱤᱠ ᱴᱷᱮᱡ ᱠᱷᱚᱡ, ᱯᱟᱛᱷᱟᱨ ᱠᱷᱟᱫᱟᱱ ᱢᱟᱹᱞᱤᱠ ᱴᱷᱮᱡ ᱠᱷᱚᱡ, ᱦᱟᱹᱱᱤ ᱱᱟᱹᱭ ᱴᱷᱮᱡ ᱠᱷᱚᱡ ᱡᱩᱫᱤ ᱯᱩᱭᱥᱟᱹ ᱵᱚᱱ ᱩᱫᱷᱟᱹᱨ ᱵᱚᱱ ᱦᱟᱛᱟᱣᱟ ᱟᱨ ᱩᱱᱠᱩ ᱪᱮᱛᱟᱱ ᱨᱮᱜᱮ ᱰᱤᱯᱮᱱᱰ ᱵᱚᱱ ᱛᱟᱦᱮᱱᱟ, ᱩᱱᱠᱩ ᱴᱷᱮᱡ ᱠᱷᱚᱡ ᱯᱩᱭᱥᱟᱹ ᱵᱚᱱ ᱦᱟᱛᱟᱣᱟ ᱟᱨ ᱩᱱᱤᱭᱟᱜ ᱜᱮ ᱡᱩᱫᱤ ᱵᱚᱱ ᱠᱟᱹᱢᱤ ᱠᱟᱛᱟᱭᱟ, ᱛᱚ ᱟᱵᱚ ᱫᱚᱵᱚᱱ ᱜᱩᱞᱟᱢᱚᱜᱼᱟ, ᱩᱱᱤ ᱴᱷᱮᱡ ᱵᱚᱱ ᱜᱚᱵᱚᱞ ᱪᱟᱵᱟᱜᱼᱟ᱾ ᱩᱱᱤ ᱡᱟᱦᱟᱸ ᱞᱮᱠᱟᱭ ᱢᱮᱱᱟ ᱚᱱᱠᱟ ᱜᱮ᱾ ᱡᱟᱦᱟᱸ ᱦᱤᱞᱳᱜ ᱩᱱᱤ ᱟᱭᱟᱜ ᱴᱷᱮᱥᱟᱭ ᱚᱪᱚᱜᱟ, ᱩᱱ ᱦᱤᱞᱳᱜ ᱵᱚᱱ ᱵᱷᱤᱸᱫᱟᱹᱲᱚᱜᱼᱟ᱾ ᱟᱨ ᱵᱷᱤᱸᱫᱟᱹᱲᱚᱜ ᱠᱷᱟᱡ ᱵᱚᱱ, ᱩᱱ ᱜᱷᱟᱹᱲᱤᱡ ᱩᱱᱤ ᱢᱮᱛᱟ ᱵᱚᱱᱟ ᱡᱮ, "ᱟᱢᱤᱧ ᱵᱟᱧᱪᱟᱣ ᱢᱮᱭᱟ, ᱛᱚ ᱢᱤᱫᱴᱮᱱ ᱠᱟᱹᱢᱤ ᱦᱩᱭᱩᱜ ᱛᱟᱢᱟ᱾" ᱪᱮᱫ ᱠᱟᱹᱢᱤ ᱦᱩᱭᱩᱜ ᱛᱟᱢᱟ? ᱟᱢ ᱵᱟᱹᱦᱩ ᱤᱧ ᱴᱷᱮᱱ ᱵᱷᱮᱡᱟᱭ ᱢᱮ᱾ ᱟᱢ ᱵᱟᱹᱦᱩ ᱤᱧ ᱴᱷᱮᱱ ᱵᱷᱮᱡᱟ ᱞᱟᱭ ᱠᱷᱟᱡ, ᱤᱧ ᱴᱷᱮᱥᱟ ᱵᱟᱹᱧ ᱚᱪᱚᱜᱟ, ᱟᱢ ᱵᱟᱹᱧ ᱵᱷᱤᱸᱫᱟᱹᱲ ᱦᱚᱪᱚᱣᱟᱢᱟ᱾ ᱛᱚ ᱩᱱ ᱜᱷᱟᱹᱲᱤᱡ ᱪᱮᱫᱟᱜ ᱥᱮ ᱟᱵᱚ ᱴᱷᱮᱥᱟ ᱦᱮᱣᱟᱣ ᱠᱟᱱᱟ ᱵᱚᱱ, ᱩᱱᱤ ᱴᱷᱮᱱ ᱵᱚᱱ ᱴᱷᱮᱥᱟ ᱦᱮᱣᱟᱣ ᱠᱟᱱᱟ ᱡᱮ ᱩᱱᱤ, ᱛᱚ ᱩᱱ ᱜᱷᱟᱹᱲᱤᱡ ᱟᱵᱚ ᱵᱚᱱ ᱢᱮᱱᱟ, "ᱵᱟᱝ, ᱡᱩᱫᱤ ᱱᱩᱭ ᱡᱩᱫᱤ ᱟᱲᱟᱜ ᱞᱮᱧ ᱠᱷᱟᱡ, ᱤᱧ ᱢᱟ ᱪᱮᱧ ᱵᱷᱤᱸᱫᱟᱹᱲᱚᱜ, ᱟᱯᱱᱟᱨ ᱠᱟᱴᱟ ᱢᱟ ᱪᱮ ᱵᱟᱵᱚᱱ ᱠᱮᱴᱮᱡ ᱟᱠᱟᱫᱟ ᱥᱮ, ᱛᱚ ᱱᱩᱭ ᱡᱩᱫᱤ ᱚᱪᱚᱜ ᱞᱮᱱ ᱠᱷᱟᱡ ᱤᱧ ᱢᱟᱧ ᱵᱷᱤᱸᱫᱟᱹᱲᱚᱜ, ᱵᱟᱝ, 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 ᱤᱧ ᱵᱟᱹᱦᱩ ᱜᱤᱧ ᱠᱩᱞ ᱠᱟᱭ ᱠᱟᱱᱟ᱾" ᱛᱚ ᱱᱚᱜᱼᱚ ᱱᱚᱝᱠᱟ ᱦᱩᱭ ᱫᱟᱲᱮᱭᱟᱜᱼᱟ᱾ ᱚᱱᱟ ᱤᱭᱟᱹᱛᱮ ᱟᱵᱚ ᱟᱯᱱᱟᱨ ᱠᱟᱴᱟ ᱨᱮᱵᱚᱱ ᱛᱤᱸᱜᱩ ᱠᱮᱴᱮᱡᱚᱜ ᱢᱟ᱾ ᱢᱮᱱᱮᱫ ᱤᱧ ᱱᱚᱣᱟᱧ ᱢᱮᱱᱮᱫᱼᱟ ᱡᱮ ᱩᱱᱤ ᱡᱩᱫᱤ ᱡᱟᱦᱟᱸ ᱛᱤᱱᱟᱹᱜ ᱯᱩᱭᱥᱟᱹᱭ ᱮᱢᱟᱵᱚᱱ ᱠᱟᱱᱟ, ᱥᱮ ᱩᱱᱤ ᱡᱩᱫᱤ ᱦᱟᱱᱟ ᱱᱚᱣᱟ ᱛᱮ ᱵᱷᱩᱞᱟᱹᱣᱮᱫ ᱵᱚᱱᱟ, ᱡᱟᱦᱟᱱ ᱠᱟᱛᱷᱟ ᱵᱟᱹᱱᱩᱜᱼᱟ᱾ ᱩᱱᱤᱭᱟᱜ ᱡᱩᱫᱤ ᱚᱱᱠᱟᱱᱟᱜ ᱢᱚᱡᱽᱵᱩᱨᱤ ᱦᱩᱭᱩᱜ ᱠᱟᱱᱟ, ᱛᱚ ᱩᱱᱤ ᱴᱷᱮᱱ ᱠᱷᱚᱱ ᱯᱩᱭᱥᱟᱹ ᱵᱚᱱ ᱦᱟᱛᱟᱣ ᱢᱟ, ᱢᱮᱱᱠᱷᱟᱱ ᱚᱱᱟ ᱠᱚ ᱯᱩᱭᱥᱟᱹ ᱛᱮᱜᱮ ᱥᱮ ᱟᱯᱱᱟᱨᱟᱜ ᱡᱟᱦᱟᱱᱟᱜ ᱦᱟᱱᱟ ᱱᱚᱣᱟ ᱠᱟᱹᱢᱤ ᱠᱟᱛᱮ ᱟᱵᱚ ᱦᱚᱸ ᱱᱤᱱᱟᱹᱜ ᱵᱚᱱ ᱛᱤᱸᱜᱩ ᱠᱮᱴᱮᱡᱚᱜ ᱢᱟ, ᱡᱮᱢᱚᱱ ᱩᱱᱤ ᱡᱟᱦᱟᱸ ᱛᱤᱥ ᱴᱷᱮᱥᱟᱭ ᱚᱪᱚᱜ ᱞᱮᱠᱷᱟᱡ, ᱥᱮ ᱩᱱᱤ ᱡᱟᱦᱟᱸ ᱛᱤᱥ ᱵᱟᱝ ᱛᱟᱦᱮᱱ ᱠᱟᱱ ᱨᱮᱦᱚᱸ, ᱩᱱᱤ ᱵᱮᱜᱚᱨ ᱛᱮᱦᱚᱸ ᱟᱵᱚ ᱡᱮᱢᱚᱱ ᱵᱚᱱ ᱵᱟᱧᱪᱟᱣ ᱫᱟᱲᱮᱭᱟᱜ, ᱩᱱᱤ ᱵᱮᱜᱚᱨ ᱛᱮᱦᱚᱸ ᱟᱵᱚ ᱡᱮᱢᱚᱱ ᱞᱟᱹᱴᱩ ᱞᱟᱹᱴᱩ ᱦᱚᱥᱯᱤᱴᱟᱞ ᱨᱮᱵᱚ ᱪᱟᱞᱟᱣ ᱫᱟᱲᱮᱭᱟᱜ, ᱩᱱᱤ ᱵᱮᱜᱚᱨ ᱜᱤᱫᱽᱨᱟᱹ ᱵᱚᱱ ᱯᱟᱲᱦᱟᱣ ᱦᱚᱪᱚ ᱫᱟᱲᱮᱭᱟᱠᱚ, ᱩᱱᱤ ᱵᱮᱜᱚᱨ ᱛᱮᱦᱚᱸ ᱥᱟᱱᱟᱢᱟᱜ ᱵᱚᱱ ᱠᱟᱹᱢᱤ ᱫᱟᱲᱮᱭᱟᱜᱼᱟ᱾ ᱱᱚᱝᱠᱟ ᱟᱵᱚ ᱠᱮᱴᱮᱡᱚᱜ ᱦᱩᱭᱩᱜ ᱛᱟᱵᱚᱱᱟ᱾ ᱩᱱᱤᱭᱟᱜ ᱯᱩᱭᱥᱟᱹ ᱫᱚ ᱚᱱᱟ ᱫᱚ ᱮᱰᱤᱥᱚᱱᱟᱞ ᱨᱮ ᱛᱟᱦᱮᱸ ᱦᱚᱪᱚᱱᱟ, ᱩᱱᱤᱭᱟᱜ ᱯᱩᱭᱥᱟᱹ ᱫᱚ ᱚᱱᱟ ᱫᱚ, ᱪᱮᱫ ᱤᱧ ᱢᱮᱱᱟ, ᱚᱱᱟ ᱫᱚ ᱮᱠᱫᱚᱢ ᱤᱭᱟᱹ ᱨᱮᱜᱮ ᱛᱟᱦᱮᱸ ᱦᱚᱪᱚᱱᱟ, ᱵᱟᱦᱨᱮ ᱨᱮᱜᱮ ᱛᱟᱦᱮᱸ ᱦᱚᱪᱚᱱᱟ᱾ ᱩᱱᱤᱭᱟᱜ ᱯᱩᱭᱥᱟᱹ ᱪᱮᱛᱟᱱ ᱨᱮᱫᱚ ᱟᱵᱚ ᱫᱚ ᱵᱟᱵᱚᱱ ᱵᱷᱚᱨᱥᱟ ᱠᱚᱜᱼᱟ᱾ ᱟᱨ ᱡᱩᱫᱤ ᱩᱱᱤ ᱠᱚᱣᱟᱜ ᱯᱩᱭᱥᱟᱹ ᱪᱮᱛᱟᱱ ᱨᱮᱵᱚᱱ ᱵᱷᱚᱨᱥᱟ ᱠᱚᱜᱼᱟ, ᱠᱳᱢᱯᱟᱱᱤ ᱣᱟᱞᱟ, ᱯᱟᱛᱷᱟᱨ ᱠᱷᱟᱫᱟᱱ ᱣᱟᱞᱟ, ᱦᱟᱹᱱᱤ ᱱᱟᱹᱭ ᱪᱮᱛᱟᱱ ᱨᱮ, ᱩᱱᱠᱩ ᱫᱤᱠᱩ ᱪᱮᱛᱟᱱ ᱨᱮ ᱡᱩᱫᱤ ᱵᱚᱱ ᱴᱷᱮᱥᱟ ᱠᱚᱜᱼᱟ ᱥᱮ ᱩᱱᱠᱩ ᱪᱮᱛᱟᱱ ᱨᱮᱵᱚᱱ ᱵᱷᱚᱨᱥᱟ ᱠᱚᱜᱼᱟ, ᱛᱚ ᱟᱵᱚ ᱫᱚ ᱜᱚᱵᱚᱞ ᱨᱮᱠᱚ ᱫᱚᱦᱚ ᱵᱚᱱᱟ᱾ ᱟᱨ ᱟᱠᱚᱣᱟᱜ ᱠᱟᱛᱷᱟ ᱨᱮᱜᱮ ᱠᱚ ᱪᱟᱞᱟᱣ ᱦᱚᱪᱚ ᱵᱚᱱᱟ᱾ ᱟᱠᱚ ᱡᱟᱦᱟᱱᱟᱜ ᱠᱚ ᱢᱮᱱᱟ, ᱚᱱᱟᱜᱮ᱾ ᱚᱠᱟ ᱦᱤᱞᱳᱜ ᱟᱢ ᱡᱟᱦᱟᱸᱭ ᱢᱮᱛᱟᱢᱟ, ᱚᱱᱟᱜᱮ᱾ ᱟᱢ ᱵᱟᱹᱦᱩᱭ ᱢᱮᱛᱟᱢᱟ, "ᱤᱧ ᱴᱷᱮᱱ ᱵᱷᱮᱡᱟᱭ ᱢᱮ", ᱚᱱᱟ ᱦᱚᱸᱢ ᱵᱷᱮᱡᱟᱣᱟᱭᱟ, ᱥᱚᱵ ᱠᱤᱪᱷᱩᱢ ᱠᱚᱨᱟᱣᱟ᱾ ᱛᱚ ᱚᱱᱟ ᱤᱭᱟᱹᱛᱮ ᱡᱩᱫᱤ ᱟᱵᱚ ᱯᱷᱨᱤ ᱛᱮ ᱛᱟᱦᱮᱱ ᱥᱟᱱᱟᱭᱮᱫ ᱵᱚᱱᱟ, ᱡᱩᱫᱤ ᱟᱵᱚ ᱠᱮᱴᱮᱡᱚᱜ ᱥᱟᱱᱟᱭᱮᱫ ᱵᱚᱱᱟ, ᱡᱩᱫᱤ ᱱᱚᱣᱟ ᱫᱤᱥᱚᱢ ᱯᱷᱩᱨᱜᱟᱹᱞ ᱫᱤᱥᱚᱢ ᱞᱮᱠᱟ ᱟᱵᱚ ᱡᱩᱫᱤ ᱛᱟᱦᱮᱱ ᱥᱟᱱᱟᱭᱮᱫ ᱵᱚᱱᱟ, ᱟᱵᱚᱣᱟᱜ ᱢᱚᱱᱮ ᱞᱮᱠᱟᱛᱮ ᱛᱟᱲᱟᱢ ᱥᱟᱱᱟᱭᱮᱫ ᱵᱚᱱᱟ ᱱᱚᱣᱟ ᱥᱚᱝᱥᱟᱨ ᱨᱮ, ᱛᱚᱵᱮ ᱫᱚ ᱟᱵᱚ ᱛᱮᱵᱚᱱ ᱛᱤᱸᱜᱩ ᱠᱮᱴᱮᱡᱚᱜ ᱢᱟ᱾ ᱟᱹᱰᱤ ᱜᱟᱱ ᱠᱟᱹᱢᱤ ᱢᱮᱱᱟᱜᱼᱟ ᱥᱚᱝᱥᱟᱨ ᱨᱮ, ᱪᱟᱥᱵᱟᱥ ᱛᱮᱦᱚᱸ ᱟᱹᱰᱤ ᱜᱟᱱ ᱯᱩᱭᱥᱟᱹᱢ ᱟᱨᱡᱟᱣ ᱫᱟᱲᱮᱭᱟᱜᱼᱟ, ᱥᱮ ᱟᱨᱦᱚᱸ ᱦᱟᱱᱟ ᱱᱚᱣᱟ ᱟᱢ ᱛᱮᱦᱚᱸᱢ ᱵᱤᱡᱽᱱᱮᱥ ᱫᱟᱲᱮᱭᱟᱜᱼᱟ᱾ ᱠᱟᱹᱴᱤᱡ ᱠᱷᱚᱡ ᱠᱟᱹᱴᱤᱡ ᱵᱤᱡᱽᱱᱮᱥ ᱮᱛᱚᱦᱚᱵ ᱠᱟᱛᱮ ᱥᱮᱬᱟ ᱫᱷᱟᱹᱵᱤᱡ ᱮᱢ ᱪᱟᱞᱟᱣ ᱫᱟᱲᱮᱭᱟᱜᱼᱟ᱾ ᱟᱢ ᱫᱚ ᱩᱱᱠᱩ ᱪᱮᱛᱟᱱ ᱨᱮ ᱜᱚᱵᱚᱞᱚᱜ ᱨᱮᱱᱟᱜ ᱫᱚ ᱵᱟᱹᱱᱩᱜ ᱛᱟᱢᱟ᱾ ᱩᱱᱠᱩ ᱪᱮᱛᱟᱱ ᱨᱮ ᱡᱩᱫᱤᱢ ᱜᱚᱵᱚᱞᱚᱜᱼᱟ, ᱛᱚ ᱟᱢ ᱫᱚ ᱟᱢᱟᱜ ᱫᱤᱥᱚᱢ ᱠᱷᱚᱡ ᱦᱚᱸ ᱢᱤᱫ ᱫᱤᱱ ᱫᱚᱠᱚ ᱞᱟᱜᱟ ᱢᱮᱭᱟ᱾ ᱟᱢᱟᱜ ᱟᱹᱛᱩ ᱠᱷᱚᱡ ᱢᱟᱠᱚ ᱞᱟᱜᱟ ᱢᱮᱜᱮ, ᱟᱢᱟᱜ ᱫᱤᱥᱚᱢ ᱠᱷᱚᱡ ᱦᱚᱸᱠᱚ ᱞᱟᱜᱟ ᱢᱮᱜᱮ᱾ ᱟᱨ ᱱᱚᱝᱠᱟ ᱦᱚᱸ ᱦᱩᱭ ᱫᱟᱲᱮᱭᱟᱜᱼᱟ ᱡᱮ ᱟᱢ ᱚᱲᱟᱜ ᱦᱚᱸᱢ ᱟᱹᱠᱷᱨᱤᱧ ᱫᱟᱲᱮᱭᱟᱜᱼᱟ᱾ ᱩᱱᱤᱭ ᱢᱮᱛᱟᱢᱟ, "ᱛᱚᱵᱮ ᱫᱮᱱ ᱚᱲᱟᱜ, ᱯᱩᱭᱥᱟᱹᱧ ᱮᱢᱟᱢ ᱠᱟᱱᱟ᱾" ᱛᱚ ᱩᱱᱤ ᱴᱷᱮᱡ ᱜᱮ ᱟᱢᱟᱜ ᱢᱟ ᱞᱟᱡ ᱢᱟ ᱛᱟᱦᱮᱱ, ᱛᱚᱵᱮ ᱟᱢ ᱫᱚ ᱪᱮᱫ ᱮᱢ ᱪᱤᱠᱟᱹᱭᱟ? ᱚᱲᱟᱜ ᱦᱚᱸᱢ ᱮᱢᱟᱭᱟ, ᱩᱱᱤ ᱜᱮ ᱢᱟ ᱡᱚᱢ ᱦᱚᱪᱚᱭᱮᱫ ᱢᱮ᱾ ᱛᱚ ᱚᱱᱟ ᱤᱭᱟᱹᱛᱮ ᱤᱧ ᱥᱟᱱᱟᱢ ᱠᱚᱴᱷᱮᱱ ᱤᱧ ᱟᱨᱫᱟᱥᱚᱜᱼᱟ ᱡᱮ ᱡᱟᱦᱟᱸ ᱛᱤᱱᱟᱹᱜ ᱜᱮ ᱚᱱᱠᱟᱱ ᱠᱚᱠᱚ ᱦᱤᱡᱩᱜᱼᱟ, ᱠᱳᱢᱯᱟᱱᱤ ᱣᱟᱞᱟ, ᱪᱟᱦᱮ ᱯᱟᱛᱷᱟᱨ ᱠᱷᱟᱫᱟᱱ ᱣᱟᱞᱟ, ᱪᱟᱦᱮ ᱡᱟᱦᱟᱱᱤᱡ ᱜᱮ, ᱩᱱᱠᱩ ᱪᱮᱛᱟᱱ ᱨᱮᱫᱚ ᱟᱵᱚ ᱫᱚ ᱵᱟᱵᱚᱱ ᱰᱤᱯᱮᱱᱰᱚᱜ ᱢᱟ᱾ ᱟᱨ ᱱᱚᱣᱟ ᱢᱟ ᱮᱠᱟᱞ ᱜᱮ ᱥᱟᱹᱨᱤ ᱠᱟᱛᱷᱟ ᱠᱟᱱᱟ, ᱥᱮ ᱱᱚᱣᱟ ᱢᱟ ᱮᱠᱟᱞ ᱜᱮ ᱡᱟᱹᱨᱩᱲ ᱜᱮ ᱡᱮ ᱟᱵᱚ ᱩᱱᱠᱩ ᱟᱵᱚᱣᱟᱜ ᱡᱟᱭᱜᱟ ᱵᱟᱵᱚᱱ ᱮᱢᱟ ᱠᱚᱢᱟ, ᱟᱵᱚᱣᱟᱜ ᱚᱛ ᱦᱟᱥᱟ ᱵᱟᱵᱚᱱ ᱮᱢᱟ ᱠᱚᱢᱟ, ᱟᱵᱚᱣᱟᱜ ᱫᱷᱤᱨᱤ ᱵᱟᱵᱚᱱ ᱮᱢᱟ ᱠᱚᱢᱟ, ᱟᱵᱚᱣᱟᱜ ᱵᱟᱹᱞᱩ ᱵᱟᱵᱚᱱ ᱮᱢᱟ ᱠᱚᱢᱟ᱾ ᱤᱱᱟᱹᱜ ᱫᱷᱟᱹᱵᱤᱡ ᱜᱮᱵᱚᱱ ᱮᱢᱟ ᱠᱚ ᱡᱟᱦᱟᱸ ᱛᱤᱱᱟᱹᱜ ᱫᱚᱨᱠᱟᱨᱚᱜ ᱠᱟᱱᱟ, ᱚᱱᱟ ᱠᱷᱚᱱ ᱵᱟᱹᱲᱛᱤ ᱵᱚᱱ ᱮᱢᱟ ᱠᱚᱣᱟ, ᱛᱚᱵᱮ ᱵᱚᱱ ᱮᱢ ᱪᱟᱵᱟᱣ ᱠᱚᱣᱟ, ᱟᱨ ᱛᱟᱭᱚᱢ ᱫᱤᱱ ᱟᱵᱚ ᱞᱟᱹᱜᱤᱫ ᱟᱹᱰᱤ ᱵᱟᱹᱲᱤᱡ ᱦᱩᱭᱩᱜᱼᱟ᱾ ᱟᱨ ᱡᱟᱦᱟᱸᱭ ᱠᱚ ᱱᱚᱣᱟ ᱦᱚᱸᱠᱚ ᱢᱮᱱ ᱛᱟᱦᱮᱸᱫ, ᱡᱩᱫᱤ ᱵᱟᱵᱚᱱ ᱮᱢᱚᱜᱼᱟ ᱱᱚᱣᱟ ᱠᱚ, ᱟᱵᱚ ᱴᱷᱮᱡ ᱜᱮ ᱱᱚᱣᱟ ᱠᱚ ᱡᱤᱱᱤᱥ ᱢᱟ ᱢᱮᱱᱟᱜ, ᱛᱚᱵᱮ ᱱᱚᱣᱟ ᱵᱷᱟᱨᱚᱛ ᱫᱤᱥᱚᱢ ᱨᱮᱱᱟᱜ ᱞᱟᱦᱟᱱᱛᱤ ᱫᱚ ᱪᱤᱠᱟᱹ ᱠᱟᱛᱮ ᱦᱩᱭᱩᱜᱼᱟ? ᱢᱮᱱᱠᱷᱟᱱ ᱞᱟᱦᱟᱱᱛᱤ ᱞᱟᱹᱜᱤᱫ ᱟᱵᱚ ᱟᱹᱰᱤ ᱡᱤᱱᱤᱥ ᱵᱚᱱ ᱮᱢ ᱟᱠᱟᱫᱟ, ᱟᱹᱰᱤ ᱫᱤᱱ ᱠᱷᱚᱱ ᱢᱮᱱᱟᱜ, ᱮᱢᱟᱱ ᱮᱢ ᱛᱮᱜᱮ ᱢᱮᱱᱟᱜ ᱵᱚᱱᱟ, ᱢᱮᱱᱠᱷᱟᱱ ᱟᱵᱚᱣᱟᱜ ᱜᱮ ᱞᱟᱦᱟᱱᱛᱤ ᱵᱟᱝ ᱦᱩᱭ ᱟᱠᱟᱱᱟ᱾ ᱟᱵᱚ ᱵᱚᱱ ᱮᱢ ᱠᱮᱜᱼᱟ, ᱟᱨ ᱩᱱᱠᱩ ᱫᱤᱠᱩ ᱞᱟᱹᱴᱩ ᱞᱟᱹᱴᱩ ᱥᱮᱬᱟ ᱥᱮᱬᱟ ᱵᱤᱞᱰᱤᱝ ᱠᱚ ᱛᱤᱸᱜᱩ ᱠᱚᱜᱼᱟ, ᱵᱟᱡᱟᱨ ᱵᱟᱡᱟᱨ ᱨᱮᱠᱚ ᱛᱤᱸᱜᱩ ᱠᱮᱜᱼᱟ, ᱟᱨ ᱟᱵᱚ ᱢᱟ ᱪᱮᱫ ᱦᱚᱸ ᱵᱟᱵᱚ ᱪᱤᱠᱟᱹ ᱫᱟᱲᱮᱭᱟᱫᱟ᱾ ᱛᱚ ᱛᱤᱱᱟᱹᱜ ᱵᱚ ᱮᱢᱟ? ᱟᱵᱚ ᱫᱚ ᱤᱱᱟᱹᱜ ᱜᱮᱵᱚᱱ ᱮᱢᱟ, ᱟᱫᱚ ᱵᱟᱵᱚᱱ ᱮᱢᱟ᱾ ᱵᱤᱪᱠᱚᱢ ᱚᱱᱟ ᱡᱟᱦᱟᱸ ᱵᱚᱱ ᱮᱢ ᱟᱠᱟᱫᱟ, ᱚᱱᱟ ᱨᱮᱱᱟᱜ ᱡᱟᱦᱟᱸ ᱨᱤᱱ ᱠᱟᱱᱟ, ᱚᱱᱟ ᱵᱚᱱ ᱟᱹᱫᱟᱹᱭ ᱦᱚᱪᱚ ᱠᱚᱣᱟ᱾ ᱫᱮᱱ ᱚᱱᱟ ᱨᱮᱱᱟᱜ ᱱᱩᱱᱟᱹᱜ ᱦᱩᱭ ᱠᱟᱱ ᱛᱟᱞᱮᱭᱟ ᱥᱩᱫ, ᱚᱱᱟ ᱮᱢ ᱞᱟᱦᱟᱣ ᱞᱮᱯᱮ᱾ ᱟᱨ ᱩᱱᱠᱩ ᱚᱱᱟ ᱥᱩᱫ ᱵᱚᱱ ᱧᱟᱢ ᱞᱮᱠᱷᱟᱡ ᱜᱮ ᱢᱟ ᱟᱵᱚ ᱢᱟ ᱟᱱᱮᱡ ᱫᱷᱟᱱᱮᱡ ᱵᱚ ᱠᱤᱥᱟᱹᱬ ᱪᱟᱵᱟᱜ᱾ ᱪᱮᱫᱟᱜ ᱥᱮ ᱩᱱᱟᱹᱜ ᱜᱮ ᱚᱱᱟᱛᱮ ᱦᱩᱭ ᱟᱠᱟᱱ ᱛᱟᱠᱚᱣᱟ᱾ ᱟᱨ ᱟᱵᱚ ᱱᱚᱰᱮ ᱟᱫ ᱨᱮᱜᱮ ᱢᱮᱱᱟᱜ ᱵᱚᱱᱟ᱾ ᱟᱵᱚ ᱟᱨᱦᱚᱸ ᱵᱚ ᱠᱚᱭᱮᱫᱟ, ᱟᱨᱦᱚᱸ ᱵᱚᱱ ᱮᱢ ᱤᱫᱤᱭᱟᱠᱚ ᱠᱟᱱᱟ᱾ ᱛᱚᱵᱮ ᱱᱚᱜᱼᱚᱭ, ᱱᱚᱜᱼᱚ ᱱᱤᱭᱟᱹ ᱠᱚ ᱠᱟᱛᱷᱟ ᱛᱟᱦᱮᱸ ᱠᱟᱱᱟ᱾ ᱟᱨ ᱟᱜᱟᱢ ᱵᱷᱤᱰᱤᱭᱳ ᱨᱮ, ᱱᱮᱠᱥᱴ ᱵᱷᱤᱰᱤᱭᱳ ᱨᱮ ᱟᱨᱦᱚᱸ ᱟᱹᱰᱤᱜᱟᱱ ᱠᱟᱛᱷᱟ ᱵᱚᱱ ᱜᱟᱞᱢᱟᱨᱟᱣᱟ᱾ ᱛᱚ ᱢᱟ ᱥᱟᱱᱟᱢ ᱠᱚᱜᱮ ᱡᱚᱦᱟᱨ᱾